ᱠᱷᱚᱱ ᱢᱟᱱᱭᱚᱛᱟ ᱥᱟᱨᱴᱤᱯᱷᱤᱠᱮᱴ ᱩᱰᱩᱠ ᱠᱟᱱ ᱛᱟᱵᱚᱱᱟᱭ᱾ ᱟᱫᱚ ᱤᱧ ᱫᱚ ᱫᱚᱨᱚᱫ ᱢᱮᱱᱟᱜ ᱛᱤᱧᱟᱹ, ᱟᱵᱚ ᱱᱚᱣᱟ ᱥᱚᱢᱟᱡᱽ ᱨᱮᱭᱟᱜ ᱡᱚᱛᱚᱧ ᱵᱟᱲᱟᱭᱟ, ᱵᱚᱞᱮ ᱟᱵᱚᱨᱮᱱ ᱵᱚᱸᱜᱟ ᱵᱩᱨᱩᱣᱟᱜ ᱡᱚᱛᱚᱧ ᱵᱟᱲᱟᱭᱟ, ᱚᱱᱟ ᱤᱭᱟᱹᱛᱮ ᱟᱹᱰᱤ ᱫᱚᱨᱚᱫ ᱢᱮᱱᱟᱜ ᱛᱤᱧᱟᱹ ᱵᱚᱞᱮ᱾ ᱡᱮᱭᱥᱮ ᱟᱵᱚᱣᱟᱜ ᱢᱮᱱᱟᱜᱼᱟ ᱫᱟᱸᱥᱟᱭ, ᱥᱮ ᱵᱟᱝ? ᱦᱮᱸ, ᱦᱮᱸ᱾ ᱟᱫᱚ ᱫᱟᱸᱥᱟᱭ ᱟᱵᱚᱣᱟᱜ ᱢᱮᱱᱟᱜᱼᱟ, ᱟᱨ ᱱᱚᱜᱼᱚᱭ ᱫᱮᱵᱤ ᱱᱤᱛᱚᱜ ᱛᱤᱭᱟᱹᱜ ᱠᱟᱱᱟ, ᱟᱨ ᱡᱮᱭᱥᱮ ᱫᱮᱵᱤ ᱴᱟᱺᱰᱤ ᱨᱮᱦᱚᱸ ᱚᱸᱰᱮ ᱪᱮᱞᱟ ᱠᱚᱲᱟ ᱠᱚ ᱪᱟᱞᱟᱜ ᱠᱟᱱᱟ, ᱥᱮ ᱵᱟᱝ? ᱦᱮᱸ, ᱦᱮᱸ᱾ ᱟᱫᱚ ᱚᱸᱰᱮ ᱦᱚᱸᱠᱚ ᱪᱟᱞᱟᱜ ᱠᱟᱱᱟ, ᱟᱨ ᱚᱸᱰᱮ ᱜᱮ ᱯᱟᱥᱮᱡ ᱢᱩᱪᱟᱹᱫᱚᱜ ᱠᱟᱱᱟ ᱱᱚᱣᱟ ᱫᱟᱸᱥᱟᱭ ᱨᱮᱭᱟᱜ ᱫᱚ ᱟᱵᱚᱣᱟᱜ ᱫᱚ, ᱵᱟᱝ? ᱦᱮᱸ, ᱦᱮᱸ᱾ ᱚᱸᱰᱮ ᱫᱮᱵᱤ ᱨᱮᱜᱮ ᱢᱩᱪᱟᱹᱫᱚᱜ ᱠᱟᱱᱟ᱾ ᱟᱨ ᱱᱚᱣᱟ ᱫᱟᱸᱥᱟᱭ ᱵᱟᱨᱮᱛᱮ ᱟᱹᱰᱤ ᱩᱛᱟᱹᱨ ᱠᱤᱥᱟᱹ ᱟᱭᱢᱟ ᱦᱚᱲᱟᱜ ᱤᱧ ᱟᱸᱡᱚᱢ ᱵᱟᱲᱟ ᱫᱚᱧ ᱟᱸᱡᱚᱢ ᱵᱟᱲᱟ ᱟᱠᱟᱫ ᱜᱮᱭᱟ, ᱟᱹᱰᱤ ᱞᱮᱠᱟᱱ ᱠᱚ ᱞᱟᱹᱭᱟ᱾ ᱟᱫᱚ ᱟᱹᱠᱷᱤᱨ ᱫᱚ ᱱᱚᱣᱟ ᱵᱚᱞᱮ ᱤᱧ ᱟᱹᱰᱤ ᱛᱮᱫ ᱠᱚᱱᱯᱷᱤᱭᱩᱡᱽ ᱨᱮ ᱢᱤᱱᱟᱹᱧᱟ, ᱵᱩᱡᱷᱟᱹᱣ ᱵᱟᱹᱧ ᱧᱟᱢ ᱮᱫᱟ᱾ ᱵᱚᱞᱮ ᱟᱭᱢᱟ ᱦᱚᱲ ᱟᱭᱢᱟ ᱞᱮᱠᱟ ᱠᱚ ᱞᱟᱹᱭᱟ, ᱠᱤᱥᱟᱹ ᱦᱟᱱᱠᱟ ᱱᱚᱝᱠᱟ ᱠᱟᱱᱟ᱾ ᱟᱫᱚ ᱢᱮᱱᱠᱷᱟᱱ ᱚᱱᱟ ᱤᱭᱟᱹᱛᱮ ᱟᱹᱰᱤ ᱰᱷᱮᱨ ᱠᱚᱱᱯᱷᱤᱭᱩᱡᱽ ᱨᱮ ᱢᱤᱱᱟᱹᱧᱟ᱾ ᱵᱚᱞᱮ ᱱᱚᱣᱟ ᱱᱩᱠᱩ ᱟᱵᱚᱣᱟᱜ ᱩᱱᱠᱩ ᱫᱮᱵᱤ ᱥᱚᱸᱜᱮ ᱟᱨ ᱱᱚᱣᱟ ᱟᱵᱚᱣᱟᱜ ᱫᱟᱸᱥᱟᱭ, ᱚᱱᱟ ᱥᱚᱸᱜᱮ ᱫᱚ ᱪᱮᱫ ᱨᱤᱞᱮᱥᱚᱱ ᱢᱮᱱᱟᱜ ᱛᱟᱵᱚᱱᱟ ᱟᱵᱚ? ᱪᱮᱫ ᱨᱤᱞᱮᱥᱚᱱ ᱢᱮᱱᱟᱜᱼᱟ? ᱦᱮᱸ? ᱫᱮᱵᱤ ᱟᱨ ᱫᱟᱸᱥᱟᱭ ᱨᱮᱱᱟᱜ ᱪᱮᱫ ᱨᱤᱞᱮᱥᱚᱱ? ᱦᱳᱭ, ᱦᱳᱭ᱾ ᱵᱚᱞᱮ ᱱᱚᱣᱟ ᱦᱚᱸ ᱟᱭᱢᱟ ᱞᱮᱠᱟ ᱠᱚ ᱞᱟᱹᱭᱟ᱾ ᱦᱮᱸ᱾ ᱵᱚᱞᱮ ᱡᱮᱭᱥᱮ ᱱᱩᱭ ᱮᱱᱛᱮ ᱱᱤᱛ ᱫᱮᱵᱤ ᱴᱷᱮᱡ ᱢᱮᱱᱟᱭ᱾ ᱦᱮᱸ᱾ ᱱᱩᱭ ᱫᱚ ᱟᱵᱚᱨᱮᱱ ᱫᱚ ᱚᱠᱚᱭ ᱫᱚ ᱢᱮᱱᱟ ᱵᱚᱞᱮ ᱟᱵᱚᱨᱮᱱ ᱦᱚᱲᱮ ᱛᱟᱦᱮᱸ ᱠᱟᱱᱟ᱾ ᱚᱠᱚᱭᱴᱟᱜ? ᱠᱚ ᱢᱮᱱᱟ ᱵᱚᱞᱮ ᱱᱩᱭ ᱫᱩᱨᱜᱟᱹ᱾ ᱦᱮᱸ᱾ ᱟᱫᱚ ᱩᱱᱤ ᱜᱮ, ᱩᱱᱠᱩ ᱫᱚ ᱫᱩᱨᱜᱟ ᱢᱟᱭ ᱠᱚ ᱢᱮᱛᱟᱭᱟ᱾ ᱟᱨ ᱟᱵᱚ ᱫᱚ ᱵᱚᱞᱮ ᱫᱩᱨᱜᱟ ᱫᱚ ᱩᱱᱤ ᱟᱵᱚᱨᱮᱱ ᱚᱠᱚᱭ ᱫᱚ ᱩᱱᱤ ᱜᱮᱨ ᱦᱚᱪᱚ ᱟᱠᱟᱱ, ᱥᱚᱵᱚᱜ ᱦᱚᱪᱚ ᱟᱠᱟᱱ᱾ ᱦᱚᱸ, ᱦᱚᱸ᱾ ᱩᱱᱤ᱾ ᱦᱚᱸ, ᱦᱚᱸ᱾ ᱩᱱᱤᱭᱟᱜ ᱧᱩᱛᱩᱢ ᱠᱟᱱᱟ ᱫᱩᱨᱜᱟ ᱫᱚ᱾ ᱚ, ᱩᱱᱤᱭᱟᱜ ᱧᱩᱛᱩᱢ ᱠᱟᱱᱟ ᱫᱩᱨᱜᱟ ᱫᱚ᱾ ᱦᱮᱸ᱾ ᱟᱫᱚ ᱱᱩᱭ ᱫᱚ ᱱᱩᱱᱟᱹᱜ ᱫᱟᱲᱮ ᱛᱟᱦᱮᱸ ᱠᱟᱱᱟ᱾ ᱦᱮᱸ᱾ ᱵᱚᱞᱮ ᱵᱚᱸᱜᱟ ᱵᱩᱨᱩ ᱦᱚᱸ ᱱᱩᱭ ᱥᱟᱶ ᱫᱚ ᱵᱟᱠᱚ ᱢᱚᱠᱟᱵᱞᱟᱜ ᱠᱟᱱ ᱛᱟᱦᱮᱸᱱᱟ᱾ ᱟᱪᱪᱷᱟ᱾ ᱟᱫᱚ ᱱᱩᱠᱩ ᱠᱚ ᱢᱮᱱᱫᱟ, ᱱᱩᱭ ᱡᱩᱫᱤ ᱩᱱᱟᱹᱜ ᱫᱟᱲᱮ, ᱦᱮᱸ᱾ ᱛᱚᱵᱮ ᱢᱟ ᱟᱵᱚᱣᱟᱜ ᱢᱟ ᱡᱟᱦᱟᱱ ᱢᱟᱱ ᱤᱭᱟᱹ ᱜᱮ ᱵᱟᱝ ᱛᱟᱦᱮᱱᱟ᱾ ᱦᱮᱸ᱾ ᱦᱮᱸ, ᱟᱫᱚ ᱚᱱᱟ ᱫᱚ ᱚᱠᱚᱭ ᱠᱚ ᱢᱮᱱ ᱠᱮᱫᱟ ᱵᱚᱞᱮ? ᱦᱮᱸ? ᱚᱱᱟ ᱫᱚ ᱚᱠᱚᱭ ᱠᱚ ᱢᱮᱱ ᱠᱮᱫᱟ ᱵᱚᱞᱮ ᱱᱩᱭ ᱩᱱᱟᱹᱜ ᱫᱟᱲᱮ ᱠᱷᱟᱡ ᱟᱵᱚᱣᱟᱜ ᱢᱟᱱ ᱥᱚᱢᱢᱟᱱ ᱵᱟᱝ ᱛᱟᱦᱮᱱᱟ? ᱚᱠᱚᱭ ᱚᱱᱟ ᱫᱚᱠᱚ ᱢᱮᱱ ᱠᱮᱫᱟ? ᱵᱚᱸᱜᱟ ᱵᱩᱨᱩ ᱜᱮ ᱵᱚᱞᱮ᱾ ᱦᱚᱸ, ᱵᱚᱸᱜᱟ ᱵᱩᱨᱩ ᱜᱮᱠᱚ ᱢᱮᱱ ᱠᱮᱫᱟ᱾ ᱟᱪᱪᱷᱟ᱾ ᱟᱫᱚ ᱟᱨ ᱚᱱᱟ ᱠᱚ ᱛᱟᱠ ᱨᱮᱜᱮ ᱱᱩᱠᱩ ᱵᱟᱦᱨᱮ ᱫᱤᱥᱚᱢ ᱠᱷᱚᱱ ᱮᱱᱛᱮ ᱮᱴᱟᱜ ᱡᱟᱹᱛ ᱠᱚ ᱦᱮᱡ ᱮᱱᱟ᱾ ᱟᱪᱪᱷᱟ᱾ ᱮᱴᱟᱜ ᱡᱟᱹᱛ ᱠᱚ ᱦᱮᱡ ᱮᱱ ᱠᱷᱟᱡ, ᱛᱚᱵᱮ ᱱᱤᱛ ᱚᱠᱚᱭ ᱫᱚ ᱱᱩᱭ ᱫᱮᱵᱤ ᱢᱟᱭ ᱠᱟᱱᱟᱭ, ᱦᱮᱸ, ᱦᱮᱸ᱾ ᱱᱩᱭ ᱫᱚ ᱟᱥᱞᱤ ᱫᱮᱵᱤ ᱫᱚᱭ ᱵᱟᱝ ᱠᱟᱱᱟ, ᱵᱩᱡᱷᱟᱹᱣ? ᱦᱮᱸ, ᱦᱮᱸ, ᱟᱥᱞᱤ ᱫᱮᱵᱤ ᱫᱚᱭ ᱵᱟᱝ ᱠᱟᱱᱟ᱾ ᱵᱟᱝ ᱠᱟᱱᱟ, ᱱᱩᱭ ᱫᱚ ᱥᱟᱨᱚᱫᱟ ᱫᱮᱵᱤ ᱠᱟᱱᱟᱭ᱾ ᱦᱮᱸ, ᱦᱮᱸ᱾ ᱱᱩᱭ ᱫᱚ ᱥᱟᱨᱚᱫᱟ ᱫᱮᱵᱤ ᱦᱚᱲ ᱠᱟᱱᱟᱭ ᱵᱚᱞᱮ, ᱢᱟᱱᱣᱟ ᱠᱟᱱᱟᱭ᱾ ᱦᱮᱸ, ᱱᱩᱭ ᱫᱚ ᱢᱟᱱᱣᱟ ᱠᱟᱱᱟ᱾ ᱢᱟᱱᱣᱟ ᱠᱟᱱᱟᱭ᱾ ᱟᱨ ᱱᱩᱭ ᱦᱚᱸ ᱟᱵᱚᱨᱮᱱ ᱦᱚᱸ ᱱᱩᱭ ᱮᱱᱛᱮ ᱢᱟᱱᱣᱟ ᱠᱟᱱ ᱜᱮᱭᱟ᱾ ᱱᱩᱭ ᱦᱚᱸ ᱢᱟᱱᱣᱟ ᱠᱟᱱ ᱜᱮᱭᱟ᱾ ᱦᱮᱸ, ᱟᱫᱚ ᱱᱩᱭ ᱫᱚ ᱫᱮᱵᱤ ᱮᱱᱛᱮ ᱟᱭᱳ ᱦᱚᱲ ᱠᱟᱱᱛᱮ ᱫᱮᱵᱤ ᱠᱚ ᱤᱭᱟᱹ ᱠᱮᱫᱮᱭᱟ ᱵᱚᱞᱮ᱾ ᱛᱚ ᱛᱚᱵᱮ ᱜᱩᱨᱩ ᱵᱟᱵᱟ ᱚᱸᱰᱮ, ᱛᱚᱵᱮ ᱩᱱᱤ ᱟᱨᱦᱚᱸ ᱤᱭᱟᱹ, ᱛᱚᱵᱮ ᱚᱱᱟ ᱦᱤᱥᱟᱹᱵ ᱛᱮ ᱫᱮᱵᱤ ᱫᱚ ᱟᱨᱦᱚᱸ ᱮᱴᱟᱜᱤᱡ ᱢᱮᱱᱟᱭᱟ ᱛᱚᱵᱮ? ᱦᱮᱸ, ᱦᱮᱸ᱾ ᱟᱪᱪᱷᱟ᱾ ᱫᱮᱵᱤ ᱫᱚ ᱵᱚᱸᱜᱟ ᱫᱮᱵᱤ ᱫᱚᱭ ᱡᱩᱫᱟᱹ ᱜᱮᱭᱟ, ᱵᱩᱡᱷᱟᱹᱣ? ᱦᱚᱸ, ᱦᱚᱸ, ᱩᱱᱤ ᱫᱚ ᱡᱩᱫᱟᱹ ᱜᱮᱭᱟ᱾ ᱡᱩᱫᱟᱹ ᱜᱮᱭᱟ᱾ ᱟᱪᱪᱷᱟ᱾ ᱟᱫᱚ ᱵᱚᱸᱜᱟ ᱫᱮᱵᱤ ᱫᱚ ᱚᱠᱟ ᱫᱚ ᱵᱮᱞ ᱵᱚᱨᱚᱱ ᱨᱮ ᱟᱵᱚ ᱵᱚᱱ ᱯᱩᱡᱟᱹᱭᱮᱫ ᱠᱟᱱ, ᱦᱳᱭ, ᱦᱳᱭ᱾ ᱩᱱᱤ ᱠᱟᱱᱟᱭ᱾ ᱦᱚᱸ, ᱩᱱᱤ ᱫᱮᱵᱤ ᱠᱟᱱᱟᱭ, ᱚᱠᱚᱭ ᱟᱵᱚ ᱵᱚᱱ ᱯᱩᱡᱟᱹᱣᱟᱭ ᱠᱟᱱ, ᱤᱭᱟᱹ, ᱵᱮᱞ ᱵᱚᱨᱚᱱ ᱨᱮ᱾ ᱦᱳᱭ, ᱦᱳᱭ, ᱩᱱᱤ ᱠᱟᱱᱟᱭ ᱟᱥᱞᱤ ᱫᱮᱵᱤ ᱫᱚ᱾ ᱩᱱᱤ ᱠᱟᱱᱟᱭ ᱟᱥᱞᱤ ᱫᱮᱵᱤ ᱫᱚ᱾ ᱦᱮᱸ, ᱱᱩᱭ ᱫᱚ ᱩᱱᱠᱩ ᱟᱨ ᱪᱤᱠᱩ ᱵᱚᱞᱮ ᱟᱠᱚᱨᱮᱱ ᱠᱩᱲᱤ ᱱᱩᱭ ᱟᱵᱚᱨᱮᱱ ᱥᱟᱶ ᱠᱚ ᱵᱟᱯᱞᱟ, ᱜᱚᱡᱮ ᱧᱩᱛᱩᱢ ᱛᱮ ᱱᱚᱣᱟ ᱫᱚ ᱞᱤᱞᱟ ᱠᱷᱮᱞᱟ ᱠᱮᱫᱟ ᱠᱚ ᱵᱚᱞᱮ᱾ ᱦᱮᱸ, ᱟᱪᱪᱷᱟ, ᱟᱪᱪᱷᱟ᱾ ᱵᱚᱸᱜᱟ ᱦᱚᱸ ᱠᱚ ᱢᱮᱱ ᱠᱮᱫᱟ, "ᱱᱩᱭ ᱢᱟ ᱟᱞᱮ ᱦᱚᱸ ᱵᱟᱭ ᱫᱟᱲᱮ ᱦᱚᱪᱚ ᱞᱮ ᱠᱟᱱ, ᱟᱹᱰᱤ ᱫᱟᱲᱮ", ᱛᱚᱵᱮ ᱚᱱᱮ ᱩᱱᱤ ᱠᱚ ᱜᱚᱲᱚ ᱟᱫᱮᱭᱟ ᱵᱚᱞᱮ᱾ ᱦᱮᱸ, ᱦᱮᱸ᱾ ᱟᱨ ᱚᱱᱟᱛᱮ ᱩᱱᱠᱩᱣᱟᱜ ᱨᱩᱯ, ᱩᱱᱠᱩᱣᱟᱜ ᱫᱟᱲᱮ ᱵᱚᱞᱮ, ᱦᱮᱸ᱾ ᱵᱚᱸᱜᱟ ᱫᱟᱲᱮ ᱩᱱᱤ ᱦᱚᱸᱠᱚ ᱮᱢᱟ ᱫᱮᱭᱟ, ᱟᱨ ᱠᱷᱟᱡ ᱢᱟ ᱵᱟᱭ ᱫᱟᱲᱮᱜ ᱠᱟᱱ᱾ ᱦᱮᱸ, ᱦᱮᱸ᱾ ᱥᱮ ᱵᱟᱠᱚ ᱜᱚᱡ ᱫᱟᱲᱮᱭᱟᱭᱟ ᱛᱚ ᱩᱱᱤ ᱫᱚ᱾ ᱦᱮᱸ, ᱦᱮᱸ᱾ ᱟᱫᱚ ᱩᱱᱤ ᱵᱚᱸᱜᱟ ᱠᱷᱚᱡ ᱫᱟᱲᱮ ᱠᱚ ᱦᱟᱛᱟᱣ ᱠᱮᱫᱟ ᱩᱱᱠᱩ ᱦᱚᱸ᱾ ᱦᱮᱸ᱾ ᱟᱫᱚ ᱚᱱᱟᱛᱮ ᱩᱱᱤ ᱫᱚ ᱵᱚᱸᱜᱟ ᱥᱟᱯᱟᱵ ᱫᱚ ᱢᱮᱱᱟᱜ ᱛᱟᱭᱟ, ᱟᱨ 10ᱴᱤ ᱛᱤ ᱫᱚ᱾ ᱟᱨ ᱠᱷᱟᱡ ᱫᱚ ᱩᱱᱤ ᱫᱚ ᱵᱚᱞᱮ ᱵᱟᱝ ᱠᱟᱱᱟ᱾ 10ᱴᱤ ᱫᱚ ᱚᱠᱚᱭᱟᱜ ᱵᱚᱸᱜᱟ ᱜᱮ ᱛᱤ ᱦᱚᱸ ᱵᱟᱹᱱᱩᱜᱼᱟ ᱟᱨ ᱵᱚᱦᱚᱜ ᱦᱚᱸ ᱵᱟᱹᱱᱩᱜᱼᱟ᱾ ᱦᱮᱸ᱾ ᱟᱨ ᱵᱟᱠᱷᱟᱡ ᱩᱱᱤ ᱫᱚ ᱵᱚᱞᱮ ᱤᱭᱟᱹ, ᱩᱱᱤ ᱫᱮᱵᱤ ᱫᱚᱭ ᱵᱟᱝ ᱠᱟᱱᱟ, ᱵᱟᱝ? ᱵᱟᱝ ᱠᱟᱱᱟᱭ᱾ ᱟᱪᱪᱷᱟ, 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 ᱴᱷᱤᱠ᱾ ᱵᱮᱞ ᱵᱚᱨᱚᱱᱮᱢ ᱟᱸᱡᱚᱢ ᱠᱟᱜ ᱜᱮᱭᱟ, ᱵᱮᱞ ᱵᱚᱨᱚᱱ ᱯᱩᱡᱟᱹ? ᱦᱮᱸ, ᱦᱮᱸ, ᱟᱸᱡᱚᱢ ᱜᱮ, ᱵᱮᱞ ᱵᱚᱨᱚᱱ ᱥᱮ ᱟᱸᱡᱚᱢ ᱠᱟᱜ ᱜᱮ᱾ ᱦᱳᱭ, ᱦᱳᱭ᱾ ᱟᱫᱚ ᱱᱩᱭ ᱫᱮᱵᱤ ᱫᱚ ᱟᱵᱚ ᱴᱷᱮᱡ ᱞᱟᱦᱟ ᱯᱩᱡᱟᱹᱭ ᱦᱟᱛᱟᱣ ᱫᱟ, ᱫᱤᱠᱩ ᱴᱷᱮᱡ ᱫᱚ ᱵᱟᱝ᱾ ᱚᱸᱰᱮ ᱫᱚ ᱵᱟᱭ ᱠᱩᱥᱤᱭᱟᱜᱼᱟ᱾ ᱟᱫᱚ ᱱᱩᱠᱩ ᱫᱚᱠᱚ ᱪᱮᱫ ᱞᱮᱠᱟ ᱠᱮᱫ ᱠᱚᱣᱟ ᱵᱚᱸᱜᱟ ᱵᱩᱨᱩ ᱫᱚ? ᱦᱚᱸ, ᱟᱫᱚ ᱛᱚᱵᱮ ᱤᱭᱟᱹ ᱜᱩᱨᱩ ᱵᱟ, ᱱᱚᱰᱮ ᱱᱟᱥᱮᱭᱟᱜ ᱟᱪᱪᱷᱟᱧ ᱠᱩᱞᱤ ᱢᱮᱭᱟ, ᱱᱚᱣᱟ ᱡᱮᱭᱥᱮ ᱚᱠᱚᱭ ᱫᱮᱵᱤ ᱟᱵᱚ ᱵᱚᱱ ᱯᱩᱡᱟᱹᱣᱟᱭ ᱠᱟᱱ ᱵᱮᱞ ᱵᱚᱨᱚᱱ ᱨᱮ, ᱦᱮᱸ᱾ ᱩᱱᱤ ᱫᱮᱵᱤ ᱫᱚ ᱫᱤᱠᱩ ᱫᱚ ᱵᱟᱠᱚ ᱯᱩᱡᱟᱹᱣᱟᱭ ᱠᱟᱱᱟ ᱥᱮ ᱪᱮᱫ ᱞᱮᱠᱟ? ᱠᱚᱣᱟ, ᱩᱱᱤ ᱫᱚ ᱵᱟᱠᱚ, ᱩᱱᱤ ᱥᱤᱞᱤ ᱫᱮᱵᱤ ᱫᱚ, ᱩᱱᱤ ᱵᱟᱝ ᱠᱩᱥᱤ ᱤᱭᱟᱹ ᱛᱮᱢᱟ ᱟᱵᱚ ᱴᱷᱮᱡ ᱞᱟᱦᱟᱨᱮ ᱦᱟᱛᱟᱣᱮᱫ ᱠᱟᱱ᱾ ᱚ ᱦᱚ ᱦᱚ ᱦᱚ᱾ ᱟᱪᱪᱷᱟ᱾ ᱩᱱᱠᱩ ᱫᱚ ᱵᱟᱭ ᱠᱩᱥᱤᱭᱟᱠᱚᱣᱟ ᱫᱤᱠᱩ ᱫᱚ, ᱩᱱᱤ ᱫᱚ ᱩᱱᱟᱹᱜ ᱫᱚ᱾ ᱦᱚᱸ, ᱵᱟᱭ ᱠᱩᱥᱤᱭᱟᱠᱚᱣᱟ᱾ ᱡᱚᱵᱚᱨ ᱡᱟᱹᱥᱛᱤ ᱵᱚᱞᱮ ᱩᱱᱠᱩ ᱫᱚ ᱟᱵᱚᱨᱮᱱ ᱵᱚᱸᱜᱟ ᱠᱚ ᱦᱟᱛ ᱵᱟᱲᱟᱭᱮᱫ ᱠᱚᱣᱟ᱾ ᱚᱠᱚᱭᱴᱟᱜ ᱵᱚᱸᱜᱟ ᱟᱪᱪᱷᱟ ᱫᱤᱠᱩ ᱴᱷᱮᱡ, ᱫᱤᱠᱩ ᱨᱮᱱ ᱫᱚ ᱠᱟᱱᱟ ᱠᱚ? ᱚᱠᱚᱭ ᱨᱮᱱ ᱦᱚᱸ? ᱫᱤᱠᱩ ᱨᱮᱱ ᱫᱚ ᱢᱤᱫᱴᱮᱱ ᱦᱚᱸ ᱵᱟᱹᱱᱩᱜ ᱠᱚᱣᱟ ᱵᱚᱸᱜᱟ ᱫᱚ᱾ ᱦᱚᱸ, ᱵᱟᱹᱱᱩᱜ ᱠᱚᱣᱟ, ᱵᱟᱹᱱᱩᱜ ᱠᱚᱣᱟ, ᱦᱮᱸ᱾ ᱵᱟᱹᱱᱩᱜ ᱠᱚᱣᱟ᱾ ᱟᱪᱪᱷᱟ᱾ ᱵᱚᱸᱜᱟ ᱫᱚ ᱩᱱᱠᱩ ᱨᱮᱱ ᱫᱚ ᱢᱮᱱᱟᱜ ᱠᱚᱣᱟ, ᱵᱟᱹᱱᱩᱜ ᱠᱚᱣᱟ᱾ ᱱᱩᱭ ᱢᱟᱦᱟᱫᱮᱵ ᱯᱟᱨᱵᱚᱛᱤ ᱦᱚᱸ ᱛᱚ ᱟᱵᱚᱨᱮᱱ ᱠᱟᱱ ᱜᱮᱭᱟ ᱠᱤᱱ᱾ ᱚ, ᱢᱟᱦᱟᱫᱮᱵ ᱯᱟᱨᱵᱚᱛᱤ ᱦᱚᱸ ᱟᱵᱚᱨᱮᱱ ᱠᱟᱱ ᱜᱮᱭᱟ ᱠᱤᱱ? ᱡᱚᱛᱚ ᱠᱚ ᱟᱵᱚᱨᱮᱱ ᱠᱟᱱᱟ, ᱫᱤᱠᱩ ᱨᱮᱱ ᱫᱚ ᱢᱤᱫᱴᱮᱡ ᱦᱚᱸ ᱵᱟᱹᱱᱩᱜ ᱠᱚᱣᱟ᱾ ᱱᱩᱠᱩ ᱢᱟ ᱫᱣᱟᱯᱟᱨ ᱡᱩᱜᱽ ᱨᱮᱠᱚ ᱦᱮᱡ ᱟᱠᱟᱱᱟ ᱛᱚ᱾ ᱦᱮᱸ, ᱵᱚᱞᱮ, ᱟᱫᱚ, ᱟᱪᱪᱷᱟ, ᱴᱷᱤᱠ ᱜᱮᱭᱟ, ᱚᱱᱟ ᱦᱚᱸ ᱵᱚᱞᱮ ᱱᱟᱥᱮᱭᱟᱜ ᱱᱟᱦᱟᱜ ᱤᱧ ᱤᱭᱟᱹ ᱢᱮᱭᱟ, ᱵᱚᱞᱮ, ᱚᱱᱟ ᱦᱚᱸ ᱱᱟᱦᱟᱜ ᱞᱟᱹᱭ ᱛᱟᱞᱟᱝ ᱢᱮ᱾ ᱟᱫᱚ ᱦᱟᱯᱳᱭ ᱱᱟᱥᱮᱭᱟᱜ ᱱᱚᱰᱮ ᱞᱟᱝ ᱪᱟᱞᱟᱜ ᱠᱟᱱᱟ ᱠᱟᱛᱷᱟ ᱫᱚ᱾ ᱟᱫᱚ ᱡᱮᱭᱥᱮ ᱢᱟᱦᱟᱫᱮᱵ ᱯᱟᱨᱵᱚᱛᱤ ᱱᱩᱠᱩ ᱦᱚᱸ ᱫᱤᱠᱩ, ᱮᱱᱛᱮ ᱟᱵᱚ ᱦᱚᱲ ᱜᱮᱠᱚ ᱢᱮᱱᱟ, ᱱᱩᱠᱩ ᱫᱚᱠᱚ ᱫᱤᱠᱩ ᱨᱮᱱ ᱠᱟᱱᱟ᱾ ᱟᱫᱚ ᱚᱱᱟ ᱫᱚ ᱦᱟᱸᱜ ᱦᱟᱱᱛᱮ ᱱᱟᱦᱟᱜ ᱛᱟᱭᱚᱢ ᱛᱮ ᱦᱟᱸᱜ, ᱟᱪᱪᱷᱟ, ᱡᱟᱦᱟᱸ ᱛᱤᱨᱮ ᱦᱟᱸᱜ ᱮᱢ ᱞᱟᱹᱭᱟ᱾ ᱟᱫᱚ ᱱᱚᱛᱮ ᱱᱚᱣᱟᱴᱟᱜ ᱮᱢ ᱞᱟᱹᱞᱟᱹᱭ ᱠᱟᱱ ᱠᱷᱟᱡ ᱱᱚᱣᱟᱴᱟᱜ ᱞᱟᱝ ᱦᱤᱲᱤᱧᱟ ᱵᱟᱠᱷᱟᱡ᱾ ᱦᱮᱸ, ᱦᱮᱸ᱾ ᱟᱫᱚ ᱩᱱᱤ ᱫᱮᱵᱤ ᱫᱚ, ᱟᱫᱚ ᱱᱤᱛᱚᱝ ᱫᱚ ᱚᱱᱟᱛᱮ ᱩᱱᱠᱩ ᱫᱚ ᱫᱩᱨᱜᱟ ᱢᱟᱭ ᱫᱚᱠᱚ ᱢᱮᱛᱟᱭ ᱠᱟᱱᱟ, ᱩᱱᱤᱭᱟᱜ ᱧᱩᱛᱩᱢ ᱠᱟᱱᱟ ᱫᱩᱨᱜᱟ ᱫᱚ᱾ ᱦᱚᱸ, ᱦᱚᱸ᱾ ᱟᱫᱚ ᱫᱩᱨᱜᱟ ᱧᱩᱛᱩᱢ ᱛᱮ, ᱟᱫᱚ ᱯᱩᱡᱟᱹ ᱫᱚ ᱮᱱᱛᱮ ᱫᱩᱨᱜᱟ ᱧᱩᱛᱩᱢ ᱛᱮᱜᱮ ᱦᱩᱭᱩᱜ ᱠᱟᱱᱟ᱾ ᱩᱱᱤ ᱧᱩᱛᱩᱢ, ᱦᱟᱹᱱᱤ ᱢᱟ ᱵᱚᱸᱜᱟ ᱫᱟᱲᱮ ᱫᱚ ᱦᱟᱹᱱᱤ ᱴᱷᱮᱡ ᱫᱚ ᱵᱟᱝ ᱛᱟᱦᱮᱸ ᱠᱟᱱᱟ ᱛᱚ, ᱚᱱᱟ ᱢᱟ ᱛᱟᱭᱚᱢ ᱛᱮ ᱩᱱᱤ ᱢᱟᱠᱚ ᱤᱭᱟᱹ ᱠᱟᱫᱮᱭᱟ᱾ ᱦᱮᱸ᱾ ᱮᱱᱛᱮ ᱛᱟᱭᱚᱢ ᱛᱮᱠᱚ ᱮᱢ ᱠᱟᱣᱫᱮ᱾ ᱦᱮᱸ, ᱦᱮᱸ᱾ ᱩᱱᱠᱩ ᱵᱚᱸᱜᱟ ᱵᱚᱞᱮ ᱦᱮᱸ᱾ ᱵᱷᱚᱨ ᱠᱚ ᱮᱢ ᱠᱟᱫᱮᱭᱟ ᱵᱚᱞᱮ, ᱦᱮᱸ᱾ ᱢᱤᱫ ᱜᱷᱟᱹᱲᱤ ᱞᱟᱹᱜᱤᱫ ᱫᱟᱲᱮ᱾ ᱟᱫᱚ ᱩᱱᱤ ᱜᱮ, ᱟᱫᱚ ᱩᱱᱠᱩ ᱫᱚ ᱫᱤᱠᱩ ᱫᱚᱠᱚ ᱢᱮᱱᱫᱟ, ᱦᱮᱸ, ᱱᱩᱭ ᱜᱮ ᱫᱮᱵᱤ᱾ ᱦᱮᱸ, ᱦᱮᱸ᱾ ᱟᱨ ᱵᱟᱠᱷᱟᱡ ᱩᱱᱤ ᱫᱚᱭ ᱵᱟᱝ ᱠᱟᱱᱟ᱾ ᱫᱤᱠᱩᱣᱟᱜ ᱢᱮᱱ ᱫᱚ᱾ ᱵᱚᱞᱮ ᱮᱱᱛᱮ ᱩᱱᱠᱩ ᱫᱤᱠᱩ ᱫᱚ ᱩᱱᱤ ᱜᱮ ᱫᱮᱵᱤ ᱠᱚ ᱢᱮᱛᱟᱭ ᱠᱟᱱᱟ, ᱵᱟᱠᱷᱟᱡ ᱮᱱᱛᱮ, ᱵᱟᱠᱷᱟᱡ ᱟᱥᱚᱞ ᱨᱮᱫᱚ ᱩᱱᱤ ᱫᱚᱭ ᱵᱟᱝ ᱠᱟᱱᱟ᱾ ᱵᱟᱝ ᱠᱟᱱᱟ ᱩᱱᱤ ᱫᱚ᱾ ᱦᱮᱸ, ᱦᱮᱸ᱾ ᱟᱠᱷᱟᱡ ᱫᱚ ᱫᱩᱨᱜᱟ ᱢᱟᱭ ᱫᱚ ᱪᱮᱫ ᱠᱚ ᱢᱮᱛᱟᱭᱟ? ᱦᱮᱸ, ᱦᱮᱸ᱾ ᱦᱮᱸ᱾ ᱫᱩᱨᱜᱟ ᱫᱚ ᱟᱭᱳ ᱦᱚᱲᱟᱜ ᱧᱩᱛᱩᱢ ᱛᱷᱚᱨ ᱵᱟᱝ ᱠᱟᱱᱟ᱾ ᱦᱮᱸ, ᱦᱮᱸ, ᱦᱮᱸ᱾ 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 ᱚᱱᱟᱨᱮ ᱟᱵᱚᱣᱟᱜ ᱫᱟᱸᱥᱟᱭ ᱨᱮ ᱱᱟᱜᱟᱢ ᱤᱭᱟᱹ ᱦᱮᱱᱟᱜᱼᱟ, ᱥᱮᱨᱮᱧ ᱠᱚᱦᱚᱸ ᱢᱮᱱᱟᱜᱼᱟ᱾ ᱦᱮᱸ, ᱥᱮᱨᱮᱧ ᱠᱚᱦᱚᱸ ᱢᱮᱱᱟᱜᱼᱟ᱾ ᱫᱩᱨᱜᱟᱣᱟᱜ ᱵᱚᱞᱮ᱾ ᱦᱮᱸ᱾ ᱟᱪᱪᱷᱟ, ᱛᱚᱵᱮ ᱫᱚ ᱩᱱᱤ ᱫᱚ ᱢᱤᱫᱴᱮᱱ ᱠᱟᱞ ᱛᱮᱭ ᱜᱚᱡ ᱮᱱᱟ ᱛᱚ, ᱟᱫᱚ ᱚᱱᱟ ᱨᱮᱭᱟᱜ ᱡᱷᱟᱹᱲᱱᱤ ᱨᱮ ᱚᱱᱟ ᱫᱚ ᱢᱮᱱᱟᱜᱼᱟ ᱵᱚᱞᱮ᱾ ᱦᱮᱸ, ᱦᱮᱸ᱾ ᱟᱪᱪᱷᱟ᱾ ᱫᱟᱸᱥᱟᱭ ᱥᱮᱨᱮᱧ ᱨᱮ᱾ ᱦᱮᱸ᱾ ᱟᱪᱪᱷᱟ, ᱱᱚᱣᱟ ᱢᱟ ᱚᱱᱮ ᱟᱹᱰᱤ, ᱟᱹᱰᱤ ᱢᱚᱡᱽ ᱚᱱᱟᱢ ᱵᱩᱡᱷᱟᱹᱣ ᱦᱚᱪᱚ ᱠᱤᱫᱤᱧᱟ, ᱵᱚᱞᱮ ᱩᱱᱤ ᱫᱚᱭ, ᱟᱵᱚᱨᱮᱱ ᱚᱠᱚᱭ ᱵᱮᱞ ᱵᱚᱨᱚᱱ ᱡᱚᱠᱷᱮᱡ ᱫᱮᱵᱤ ᱵᱚᱱ ᱯᱩᱡᱟᱹᱣᱟᱭ ᱠᱟᱱ, ᱩᱱᱤ ᱫᱚᱭ ᱵᱟᱝ ᱠᱟᱱᱟ, ᱩᱱᱤ ᱫᱚ ᱮᱴᱟᱜᱤᱡ ᱠᱟᱱᱟᱭ᱾ ᱦᱮᱸ, ᱩᱱᱠᱩ ᱴᱷᱮᱡ ᱫᱚ ᱩᱱᱤ ᱫᱚ ᱵᱟᱭ ᱠᱩᱥᱤᱭᱟᱜᱼᱟ ᱵᱚᱞᱮ᱾ ᱵᱟᱭ ᱠᱩᱥᱤᱭᱟᱜᱼᱟ, ᱦᱮᱸ, ᱟᱨ ᱟᱵᱚ ᱴᱷᱮᱡ ᱠᱷᱚᱡ ᱜᱮ ᱚᱱᱟ ᱫᱚ ᱯᱩᱡᱟᱹ ᱫᱚᱭ ᱦᱟᱛᱟᱣᱟ, ᱚᱱᱮ ᱛᱤᱱ ᱡᱚᱠᱷᱮᱡ ᱵᱚᱱ ᱵᱮᱞ ᱵᱚᱨᱚᱱᱚᱜ ᱠᱟᱱᱟ, ᱵᱟᱝ? ᱦᱳᱭ, ᱟᱵᱚ ᱴᱷᱮᱡ ᱦᱟᱛᱟᱣ ᱞᱟᱦᱟᱭᱟ᱾ ᱟᱪᱪᱷᱟ᱾ ᱤᱥᱠᱮ ᱵᱟᱫ ᱩᱱᱠᱩ ᱫᱚ ᱛᱟᱭᱚᱢ ᱦᱚᱲ ᱠᱟᱱᱟ ᱠᱚ ᱛᱚ, ᱚᱱᱟᱛᱮ ᱛᱟᱭᱚᱢ ᱛᱮ ᱵᱚᱞᱮ ᱩᱱᱠᱩ ᱴᱷᱮᱡ ᱫᱚ ᱠᱚᱱᱮ ᱠᱚ, ᱟᱨ ᱚᱱᱟ ᱦᱚᱸ ᱟᱭᱟᱜ ᱩᱱᱤ ᱧᱩᱛᱩᱢ ᱛᱮᱫᱚ ᱵᱟᱠᱚ ᱯᱩᱡᱟᱹᱭᱮᱫᱟ ᱛᱚ᱾ ᱦᱮᱸ᱾ ᱟᱪᱪᱷᱟ, ᱜᱩᱨᱩ ᱱᱚᱣᱟ 9 ᱫᱤᱱ ᱠᱚ ᱤᱭᱟᱹᱭᱮᱫᱟ ᱛᱚ᱾ 9 ᱫᱤᱱ ᱞᱟᱹᱲᱦᱟᱹᱭ ᱪᱟᱞᱟᱣ ᱞᱮᱱᱟ᱾ ᱟᱪᱪᱷᱟ᱾ ᱟᱨ ᱩᱱᱟᱹᱜ ᱦᱚᱲᱮ 9 ᱫᱤᱱ ᱵᱷᱤᱛᱨᱤ ᱨᱮ ᱢᱤᱫᱴᱮᱡ ᱦᱚᱸ ᱵᱟᱭ ᱫᱟᱲᱮ ᱦᱚᱪᱚ ᱟᱠᱚ ᱠᱟᱱ ᱛᱟᱦᱮᱸ ᱛᱮ, ᱚᱱᱛᱤᱢ ᱨᱮ ᱩᱱᱠᱩ ᱵᱚᱸᱜᱟ ᱠᱚ ᱢᱮᱱ ᱠᱮᱫᱟ, "ᱫᱩᱨᱮ, ᱱᱩᱭ ᱫᱚ ᱚᱠᱟ ᱞᱮᱠᱟ ᱛᱚᱵᱮ?" ᱚᱱᱮ 10ᱢᱟ ᱫᱤᱱ ᱨᱮ ᱵᱚᱞᱮ ᱱᱩᱭ ᱠᱚ ᱜᱚᱡ ᱫᱟᱲᱮᱭᱟᱫᱮᱭᱟ᱾ ᱚᱱᱟᱛᱮ 9 ᱫᱤᱱ ᱤᱭᱟᱹ, ᱱᱚ ᱨᱟᱛ ᱨᱮ ᱵᱟᱠᱚ ᱢᱮᱛᱟᱜ ᱠᱟᱱᱟ? ᱦᱮᱸ, ᱦᱮᱸ, ᱱᱚ ᱨᱟᱛ ᱨᱮᱠᱚ ᱢᱮᱛᱟᱜ ᱠᱟᱱᱟ᱾ ᱫᱤᱠᱩ ᱱᱚ ᱨᱟᱛ ᱨᱮ ᱵᱟᱠᱚ ᱢᱮᱛᱟᱜ ᱠᱟᱱᱟ? ᱦᱮᱸ, ᱦᱮᱸ᱾ ᱟᱫᱚ ᱚᱱᱮ ᱚᱱᱟ ᱤᱭᱟᱹᱛᱮ ᱱᱚ ᱨᱟᱛ ᱨᱮ ᱩᱱᱠᱩ ᱫᱚᱠᱚ ᱢᱟᱱᱟᱣ ᱮᱫᱟ ᱵᱚᱞᱮ᱾ ᱦᱮᱸ᱾ ᱟᱪᱪᱷᱟ, ᱜᱩᱨᱩ ᱵᱟ, ᱟᱨᱦᱚᱸ ᱢᱤᱫᱴᱮᱱ, ᱡᱮᱭᱥᱮ ᱚᱱᱟᱢ ᱞᱟᱹᱭ ᱛᱤᱭᱳᱜ ᱠᱮᱫᱟ, ᱚᱱᱟ ᱵᱮᱞ ᱵᱚᱨᱚᱱᱚᱜ ᱠᱟᱱᱟ ᱵᱚᱱ ᱛᱷᱚᱨ᱾ ᱟᱨᱦᱚᱸ ᱚᱱᱟ ᱠᱷᱚᱡ ᱞᱟᱦᱟ ᱵᱚᱱ ᱯᱟᱹᱭᱥᱟᱹᱨᱤᱜ ᱠᱟᱱᱟ ᱛᱷᱚᱨ᱾ ᱦᱮᱸ, ᱚᱱᱟ ᱫᱚ ᱯᱟᱹᱭᱥᱟᱹᱨᱤ ᱫᱚ ᱱᱚᱣᱟ ᱢᱚᱱᱥᱟᱣᱟᱜ ᱤᱭᱟᱹ ᱠᱟᱱᱟ᱾ ᱦᱮᱸ, ᱦᱮᱸ᱾ ᱚᱱᱟ ᱫᱚ ᱱᱩᱭ ᱯᱟᱨᱵᱚᱛᱤ ᱨᱮᱱ ᱜᱤᱫᱽᱨᱟᱹᱣᱟᱜ᱾ ᱦᱮᱸ, ᱦᱮᱸ᱾ ᱢᱟᱦᱟᱫᱮᱵ ᱟᱨ ᱯᱟᱨᱵᱚᱛᱤᱭᱟᱜ ᱞᱤᱞᱟ ᱠᱷᱮᱞᱟ ᱠᱟᱱᱟ ᱚᱱᱟ᱾ ᱚ, ᱟᱫᱚ ᱩᱱᱤ ᱫᱚ ᱦᱮᱸ, ᱦᱮᱸ, ᱵᱚᱞᱮ ᱟᱫᱚ ᱚᱱᱟ ᱩᱱᱠᱤᱱ ᱨᱮᱱ ᱜᱤᱫᱽᱨᱟᱹ ᱠᱟᱱᱟᱭ᱾ ᱦᱮᱸ, ᱦᱮᱸ᱾ ᱟᱫᱚ ᱩᱱᱤ ᱫᱚ ᱱᱚᱣᱟ ᱫᱷᱟᱹᱨᱛᱤ ᱨᱮ ᱛᱤᱱᱟᱹᱜ ᱠᱚ ᱵᱤᱥᱟᱱ ᱡᱤᱱᱤᱥ, ᱩᱱᱤ ᱨᱮᱱ ᱢᱟᱹᱞᱤᱠ ᱠᱚ ᱵᱮᱱᱟᱣ ᱞᱮᱫᱮᱭᱟ ᱵᱚᱞᱮ᱾ ᱦᱚᱸ, ᱦᱚᱸ᱾ ᱢᱟᱦᱟᱫᱮᱵ ᱯᱟᱨᱵᱚᱛᱤ ᱠᱤᱱ ᱵᱮᱱᱟᱣ ᱟᱠᱟᱫᱮᱭᱟ᱾ ᱵᱚᱞᱮ ᱵᱤᱧ ᱠᱤᱫᱤᱧ ᱨᱮᱱ ᱵᱤᱥ, ᱛᱤᱱᱟᱹᱜ ᱫᱚ ᱵᱤᱥ ᱢᱮᱱᱟᱜ ᱛᱟᱠᱚᱣᱟ᱾ ᱦᱮᱸ, ᱦᱮᱸ᱾ ᱩᱱᱠᱩ ᱨᱮᱱ ᱢᱟᱹᱞᱤᱠ᱾ ᱚᱱᱟᱛᱮ ᱵᱚᱞᱮ ᱟᱫᱚ ᱡᱟᱦᱟᱸ ᱛᱤᱨᱮ ᱩᱱᱤ ᱫᱚ ᱵᱤᱥ ᱡᱷᱟᱲ ᱜᱷᱟᱹᱲᱤᱡ ᱫᱚ ᱩᱱᱤ ᱠᱚ ᱤᱭᱟᱹᱭᱟ ᱵᱚᱞᱮ᱾ ᱦᱮᱸ, ᱦᱮᱸ᱾ ᱦᱮᱸ, ᱟᱫᱚ ᱚᱱᱮ ᱯᱟᱹᱭᱥᱟᱹᱨᱤ ᱡᱚᱠᱷᱮᱡ ᱫᱚ ᱟᱫᱚ ᱩᱱᱤᱭᱟᱜ ᱠᱟᱱᱟ, ᱩᱱ ᱡᱚᱠᱷᱮᱡ, ᱯᱟᱹᱭᱥᱟᱹᱨᱤ ᱡᱚᱠᱷᱮᱡ ᱫᱚ ᱩᱱᱤᱭᱟᱜ ᱯᱩᱡᱟᱹ ᱦᱩᱭᱩᱜᱼᱟ ᱥᱮ ᱪᱮᱫ ᱞᱮᱠᱟ? ᱦᱮᱸ, ᱦᱮᱸ᱾ ᱚ, ᱩᱱᱤ ᱢᱚᱱᱥᱟ ᱢᱟᱭᱟᱜ ᱯᱩᱡᱟᱹ ᱵᱟᱝ? ᱦᱮᱸ, ᱟᱨ ᱱᱚᱣᱟ ᱮᱱᱛᱮᱫ ᱱᱚᱣᱟ ᱫᱟᱸᱥᱟᱭ ᱫᱚ ᱱᱩᱭ ᱤᱭᱟᱹ ᱠᱟᱱᱟ, ᱫᱮᱵᱤᱭᱟᱜ᱾ ᱦᱮᱸ, ᱫᱮᱵᱤᱭᱟᱜ ᱠᱟᱱᱟ᱾ ᱛᱚ ᱟᱨ ᱱᱚᱣᱟ ᱨᱮ ᱱᱟᱜᱟᱢ ᱦᱮᱱᱟᱜᱼᱟ ᱟᱵᱚᱨᱮᱱ, ᱡᱮᱭᱥᱮ ᱮᱱᱛᱮ ᱱᱩᱭᱮ ᱜᱚᱡ ᱦᱚᱪᱚ ᱮᱱᱟ ᱛᱚ, ᱟᱫᱚ ᱱᱩᱭᱟᱜ ᱜᱚᱡ ᱦᱚᱲᱢᱚ ᱫᱚ ᱵᱟᱝ ᱧᱟᱢ ᱞᱮᱱᱟ᱾ ᱚᱠᱚᱭᱴᱟᱜ? ᱱᱩᱭ ᱟᱵᱚᱨᱮᱱ ᱫᱩᱨᱜᱟ᱾ ᱦᱚᱸ, ᱱᱩᱭᱟᱜ ᱵᱚᱞᱮ ᱜᱚᱡ ᱦᱚᱲᱢᱚ, ᱱᱩᱭ ᱫᱚ ᱮᱱᱛᱮ ᱠᱚ ᱜᱚᱡ ᱠᱮᱫᱮᱭᱟ ᱟᱨ ᱚᱠᱟ ᱨᱮᱪᱚ ᱠᱚ ᱪᱮᱠᱟ ᱠᱮᱫᱮᱭᱟ, ᱵᱟᱝ ᱪᱮᱠᱟ ᱠᱮᱫᱮᱭᱟ᱾ ᱟᱫᱚ ᱚᱱᱟ ᱫᱚ ᱥᱮᱸᱫᱽᱨᱟ ᱫᱚᱵᱚ, ᱟᱫᱚ ᱚᱱᱟ ᱛᱮᱵᱚᱱ ᱪᱟᱞᱟᱜ ᱠᱟᱱᱟ, ᱚᱱᱮ ᱟᱛᱳ ᱟᱛᱳ᱾ ᱦᱚᱸ, ᱦᱚᱸ, ᱟᱛᱳ ᱟᱛᱳ᱾ ᱨᱩᱯ ᱵᱚᱫᱚᱞ ᱠᱟᱛᱮ᱾ ᱦᱮᱸ, ᱦᱮᱸ᱾ ᱟᱪᱪᱷᱟ᱾ ᱦᱮᱸ᱾ ᱦᱮᱸ᱾ ᱰᱨᱮᱥ ᱵᱚᱫᱚᱞ ᱠᱟᱛᱮ ᱠᱚᱠᱚᱭ ᱢᱮᱱᱛᱮ᱾ ᱦᱮᱸ᱾ ᱟᱫᱚ ᱱᱩᱭ ᱚᱠᱟ ᱫᱚ ᱱᱩᱭ ᱢᱚᱱᱥᱟ ᱢᱟᱭ, ᱱᱩᱭ ᱦᱚᱸᱭ ᱟᱵᱚᱨᱮᱱ ᱠᱟᱱ ᱜᱮᱭᱟ ᱜᱩᱨᱩ ᱵᱟ? ᱠᱷᱟᱡ ᱫᱚ᱾ ᱦᱚᱸ᱾ ᱵᱚᱸᱜᱟ ᱫᱚᱧ ᱞᱟᱹᱭᱟᱢ ᱠᱟᱱᱟ, ᱡᱚᱛᱚ ᱟᱵᱚᱨᱮᱱ ᱠᱟᱱᱟ ᱠᱚ᱾ ᱦᱚᱸ, ᱟᱫᱚ ᱟᱵᱚ ᱫᱚ ᱢᱩᱨᱛᱤ ᱨᱩᱯ ᱛᱮᱫᱚ ᱵᱟᱵᱚᱱ ᱯᱩᱡᱟᱹᱣ ᱠᱚᱣᱟ ᱵᱚᱞᱮ᱾ ᱦᱮᱸ, ᱦᱮᱸ᱾ ᱯᱨᱟᱠᱨᱤᱛᱤᱠ ᱨᱩᱯ ᱛᱮᱵᱚᱱ ᱯᱩᱡᱟᱹᱣ ᱠᱚᱣᱟ, ᱢᱮᱱᱠᱷᱟᱱ ᱵᱚᱸᱜᱟ ᱡᱚᱛᱚ ᱟᱵᱚᱨᱮᱱ ᱠᱟᱱᱟ ᱠᱚ᱾ ᱟᱪᱪᱷᱟ, ᱟᱪᱪᱷᱟ᱾ ᱦᱮᱸ, ᱟᱫᱚ ᱡᱟᱦᱟᱸ ᱴᱷᱮᱡ ᱰᱷᱤᱯ ᱰᱷᱟᱯ ᱠᱮᱫᱟᱢ ᱩᱱᱤ ᱧᱩᱛᱩᱢ ᱛᱮ᱾ ᱦᱮᱸ, ᱟᱫᱚ ᱵᱟᱝ ᱵᱚᱞᱮ ᱱᱚᱣᱟ ᱦᱚᱸᱠᱚ ᱢᱮᱱᱟ ᱵᱚᱞᱮ ᱱᱩᱠᱩ ᱢᱚᱱᱥᱟ ᱢᱟᱭ ᱦᱚᱸ ᱵᱚᱞᱮ ᱚᱱᱮ ᱫᱤᱠᱩ ᱨᱮᱱ ᱠᱟᱱᱟᱭ, ᱚᱱᱠᱟ ᱠᱚ ᱢᱮᱱᱟ᱾ ᱟᱫᱚ ᱚᱱᱟ ᱤᱭᱟᱹᱛᱮ ᱤᱧ ᱦᱚᱸ ᱵᱩᱡᱷᱟᱹᱣ ᱵᱟᱹᱧ ᱧᱟᱢᱟ ᱪᱮᱫ ᱞᱮᱠᱟ ᱠᱟᱱᱟ ᱵᱟᱝ ᱠᱟᱱᱟ᱾ ᱵᱟᱝ, ᱵᱟᱝ, ᱫᱤᱠᱩ ᱨᱮᱱ ᱢᱟ ᱵᱚᱸᱜᱟ ᱜᱮᱪᱚ ᱵᱟᱹᱱᱩᱜ ᱠᱚ᱾ ᱦᱚᱸ, ᱩᱱᱠᱩ ᱫᱤᱠᱩ ᱨᱮᱱ ᱫᱚ ᱵᱚᱸᱜᱟ ᱜᱮ ᱵᱟᱹᱱᱩᱜ ᱠᱚᱣᱟ? ᱵᱟᱹᱱᱩᱜ ᱠᱚᱣᱟ᱾ ᱩᱱᱠᱩ ᱫᱚ ᱠᱷᱟᱹᱞᱤ ᱚᱱᱮ ᱨᱟᱢ, ᱨᱟᱢ ᱟᱠᱚ᱾ ᱟᱫᱚ ᱨᱟᱢ ᱞᱚᱠᱷᱚᱱ ᱢᱟ ᱮᱱᱛᱮ ᱩᱱᱠᱤᱱ ᱦᱚᱸ ᱟᱵᱚ ᱦᱚᱲ ᱜᱮᱠᱤᱱ ᱛᱟᱦᱮᱸ ᱠᱟᱱᱟ ᱛᱚ᱾ ᱦᱚᱸ, ᱨᱟᱢ ᱞᱚᱠᱷᱚᱱ ᱦᱚᱸ ᱟᱵᱚ ᱦᱚᱲ ᱨᱮᱱ ᱜᱮ, ᱟᱵᱚ ᱨᱮᱱ ᱠᱟᱱ ᱜᱮᱭᱟ ᱠᱤᱱ᱾ ᱵᱟᱠᱷᱟᱡ ᱨᱟᱡᱟ ᱫᱚᱥᱚᱨᱚᱛᱷ ᱨᱮᱱ ᱠᱚᱲᱟ ᱠᱟᱱᱟ ᱠᱤᱱ᱾ ᱦᱮᱸ, ᱦᱮᱸ, ᱮᱱᱛᱮ ᱨᱟᱡᱟ ᱫᱚᱥᱚᱨᱚᱛᱷ ᱨᱮᱱ ᱠᱚᱲᱟ ᱠᱟᱱᱟ ᱠᱤᱱ᱾ ᱟᱫᱚ ᱨᱟᱢ ᱨᱟᱢᱮᱢ ᱨᱚᱲ ᱞᱮᱠᱷᱟᱡ ᱢᱟ ᱱᱩᱠᱩ ᱟᱵᱚ ᱰᱷᱮᱨ ᱫᱚ ᱦᱚᱲ ᱢᱟᱧ ᱟᱸᱡᱚᱢ ᱠᱟᱜ ᱠᱚ ᱵᱚᱞᱮ ᱱᱚᱣᱟ ᱫᱚ ᱫᱤᱠᱩᱣᱟᱜ ᱠᱟᱱᱟ᱾ ᱦᱤᱱᱫᱩ? ᱦᱮᱸ᱾ ᱱᱚᱣᱟ ᱫᱚ ᱱᱚᱣᱟ ᱤᱭᱟᱹᱛᱮ ᱦᱤᱱᱫᱩ, ᱱᱩᱠᱩ ᱫᱚ, ᱱᱩᱠᱤᱱ ᱫᱚ ᱵᱚᱞᱮ ᱟᱵᱚ ᱟᱹᱰᱤ ᱫᱤᱱ ᱨᱮᱠᱚ ᱨᱮᱡ ᱠᱮᱫ ᱵᱚᱱᱟ ᱟᱨ ᱥᱤᱴᱮᱞᱢᱮᱱᱴ ᱠᱮᱫ ᱠᱤᱱᱟ ᱠᱚ ᱵᱚᱞᱮ ᱱᱩᱠᱤᱱ ᱫᱚ ᱵᱨᱟᱦᱢᱚᱱ ᱠᱟᱱᱟ ᱠᱤᱱ ᱢᱮᱱᱛᱮ᱾ ᱦᱮᱸ᱾ ᱵᱩᱡᱷᱟᱹᱣ? ᱦᱮᱸ᱾ ᱟᱨ ᱠᱷᱟᱡ 30 ᱜᱟᱱ ᱵᱚᱞᱮ ᱫᱤᱠᱩ ᱡᱟᱹᱛᱤ ᱥᱮ ᱚᱠᱚᱭᱴᱟᱜ ᱵᱨᱟᱦᱢᱚᱱ ᱟᱜ ᱥᱟᱨᱮ ᱛᱩᱧ ᱟᱠᱟᱫ ᱢᱟᱥᱮ? ᱩᱱᱠᱩᱣᱟᱜ ᱱᱟᱜᱟᱢ ᱚᱠᱟᱨᱮ ᱦᱮᱱᱟᱜᱼᱟ? ᱚᱠᱟᱨᱮ ᱢᱮᱱᱟᱜᱼᱟ ᱵᱟᱝ? ᱛᱚᱵᱮ? ᱟᱪᱪᱷᱟ, ᱨᱟᱡᱟ ᱫᱚᱥᱨᱚᱛᱷ ᱡᱮ ᱥᱮᱸᱫᱽᱨᱟᱭ ᱥᱮᱱ ᱞᱮᱱᱟ, ᱦᱮᱸ, ᱦᱮᱸ᱾ ᱛᱚ ᱩᱱᱠᱩᱣᱟᱜ ᱥᱮᱸᱫᱽᱨᱟ ᱯᱨᱚᱛᱷᱟ ᱢᱮᱱᱟᱜᱼᱟ ᱵᱨᱟᱦᱢᱚᱱᱟᱜ? ᱵᱟᱹᱱᱩᱜᱼᱟ, ᱵᱟᱹᱱᱩᱜᱼᱟ᱾ ᱛᱚᱵᱮ? ᱦᱮᱸ, ᱦᱮᱸ᱾ ᱟᱨ ᱱᱩᱠᱩ ᱢᱮᱱᱫᱟ ᱨᱟᱢ ᱵᱷᱟᱜᱽᱣᱟᱱ᱾ ᱟᱪᱪᱷᱟ, ᱨᱟᱢᱮ ᱵᱷᱟᱜᱽᱣᱟᱱ ᱠᱟᱱ ᱠᱷᱟᱡ ᱫᱚᱥᱨᱚᱛᱷ ᱫᱚ ᱛᱚᱵᱮ ᱪᱤᱞᱤ ᱠᱟᱱᱟ? ᱩᱱᱤ ᱨᱮᱱ ᱟᱡ ᱵᱟᱵᱟ ᱫᱚ? ᱩᱱᱤ ᱫᱚ ᱵᱷᱟᱜᱽᱣᱟᱱ ᱫᱚ ᱵᱟᱭ ᱦᱩᱭᱩᱜᱼᱟ? ᱦᱮᱸ, ᱦᱮᱸ, ᱦᱮᱸ᱾ ᱥᱮ ᱪᱮᱫ? ᱦᱮᱸ, ᱦᱮᱸ, ᱦᱮᱸ᱾ ᱱᱚᱣᱟ ᱫᱚ ᱵᱩᱡᱷᱟᱹᱣ ᱨᱮᱭᱟᱜ ᱠᱟᱛᱷᱟ ᱠᱟᱱᱟ ᱛᱚ᱾ ᱦᱮᱸ, ᱦᱮᱸ, ᱦᱮᱸ᱾ ᱩᱱᱤ ᱢᱟ ᱛᱚᱵᱮ ᱨᱟᱢ ᱵᱷᱟᱜᱽᱣᱟᱱ ᱠᱟᱱ ᱠᱷᱟᱡ ᱵᱷᱟᱜᱽᱣᱟᱱ ᱨᱮᱱ ᱟᱡ ᱵᱟᱵᱟ ᱢᱟ ᱫᱚᱥᱨᱚᱛᱷ ᱠᱟᱱᱟᱭ᱾ ᱦᱮᱸ, ᱦᱮᱸ᱾ ᱥᱮ ᱵᱟᱝ? ᱦᱮᱸ, ᱦᱮᱸ᱾ ᱟᱨ ᱩᱱᱤ ᱫᱚ ᱞᱟᱹᱴᱩ ᱵᱷᱟᱜᱽᱣᱟᱱᱮ ᱦᱩᱭ ᱫᱟᱲᱮᱭᱟᱜᱼᱟ᱾ ᱦᱮᱸ᱾ ᱟᱪᱪᱷᱟ, ᱜᱩᱨᱩ ᱵᱟ, ᱟᱨᱦᱚᱸ ᱱᱚᱰᱮ ᱱᱟᱥᱮᱭᱟᱜ ᱵᱚᱞᱮ ᱟᱨᱦᱚᱸ ᱱᱚᱛᱮᱧ ᱤᱫᱤ ᱢᱮᱭᱟ᱾ ᱦᱮᱸ, ᱦᱮᱸ᱾ ᱚᱠᱟ ᱫᱚ ᱡᱮᱭᱥᱮ ᱱᱩᱠᱩᱣᱟᱜ ᱠᱟᱹᱦᱱᱤ ᱮᱱᱛᱮ ᱨᱟᱢ, ᱨᱟᱢ, ᱮᱱᱛᱮᱫ ᱱᱩᱠᱩᱣᱟᱜ ᱨᱟᱢ ᱞᱤᱞᱟᱹᱣᱟᱜ ᱱᱚᱣᱟ ᱠᱟᱹᱦᱱᱤ ᱨᱮ ᱵᱚᱞᱮ ᱟᱨᱦᱚᱸ ᱱᱚᱰᱮ ᱢᱮᱱᱟᱭᱟ, ᱚᱠᱚᱭ ᱫᱚ ᱦᱟᱹᱞᱩᱢᱟᱱ ᱢᱮᱱᱟᱭᱟ᱾ ᱦᱮᱸ᱾ ᱟᱫᱚ ᱦᱟᱹᱞᱩᱢᱟᱱ ᱦᱚᱸᱭ ᱟᱵᱚᱨᱮᱱ ᱠᱟᱱ ᱜᱮᱭᱟ ᱥᱮ ᱪᱮᱫ? ᱱᱩᱭ ᱢᱟ ᱮᱱᱛᱮ ᱢᱟᱦᱟᱫᱮᱵ ᱨᱮᱱ ᱠᱚᱲᱟ ᱠᱟᱱᱟᱭ᱾ ᱦᱮᱸ, ᱦᱮᱸ᱾ ᱟᱵᱚᱨᱮᱱ ᱠᱷᱟᱡ ᱚᱠᱚᱭ ᱨᱮᱱᱮ ᱦᱩᱭᱩᱜᱼᱟ? ᱢᱟᱦᱟᱫᱮᱵ ᱡᱚ ᱟᱵᱚᱨᱮᱱ ᱠᱟᱱ ᱠᱷᱟᱡ ᱫᱚ ᱱᱩᱭ ᱫᱚ ᱚᱠᱚᱭ ᱨᱮᱱᱮ ᱦᱩᱭᱩᱜᱼᱟ? ᱦᱮᱸ᱾ ᱟᱪᱪᱷᱟ᱾ ᱦᱮᱸ, ᱵᱚᱞᱮ ᱟᱫᱚ ᱚᱱᱟ ᱜᱮ ᱵᱚᱞᱮ ᱟᱹᱰᱤ ᱟᱸᱴ ᱠᱚ ᱱᱚᱝᱠᱟ ᱠᱚ ᱢᱮᱱᱟ ᱛᱷᱚᱨ, ᱟᱫᱚ ᱚᱱᱟ ᱤᱭᱟᱹᱛᱮ ᱤᱧ ᱵᱩᱡᱷᱟᱹᱣ ᱵᱟᱹᱧ ᱧᱟᱢ ᱮᱫᱟ, ᱮᱱᱛᱮ ᱚᱱᱮ ᱠᱚ ᱢᱮᱱᱟ ᱫᱤᱠᱩ᱾ ᱟᱫᱚ ᱱᱩᱠᱩ ᱫᱚ ᱚᱱᱮ ᱪᱮᱫ ᱤᱧ ᱞᱟᱹᱭᱟᱫ ᱢᱮ, ᱟᱹᱰᱤ ᱫᱤᱱ ᱨᱮᱠᱚ ᱥᱤᱛᱟᱹᱞᱢᱮᱱᱴ ᱠᱮᱫ ᱠᱚᱣᱟ, ᱡᱮᱞᱮᱠᱟ ᱟᱵᱚ ᱡᱟᱭᱜᱟ ᱡᱟᱦᱟᱸᱭ ᱟᱹᱠᱷᱨᱤᱧᱟ, ᱛᱚ ᱟᱭᱟᱜ ᱧᱩᱛᱩᱢ ᱨᱮ ᱥᱤᱛᱟᱹᱞᱢᱮᱱᱴ ᱨᱟᱠᱟᱵ ᱞᱮᱱᱠᱷᱟᱡ, ᱛᱚ ᱛᱟᱭᱚᱢ ᱛᱮᱫᱚ ᱚᱱᱟ ᱡᱚᱢᱤᱱ ᱫᱚ ᱵᱟᱝ ᱟᱯᱚᱥᱚᱜ ᱛᱟᱢᱟ᱾ ᱦᱮᱸ, ᱦᱮᱸ᱾ ᱛᱚ ᱚᱱᱠᱟ ᱜᱮ ᱱᱩᱠᱩ ᱫᱚᱠᱚ ᱟᱠᱚᱨᱮᱱ ᱴᱷᱤᱠ ᱠᱮᱫ ᱠᱚᱣᱟ, ᱥᱚᱝᱵᱤᱫᱷᱟᱱ ᱨᱮᱠᱚ ᱚᱞ ᱪᱩᱠᱟᱹᱣ ᱠᱮᱫ ᱠᱚᱣᱟ᱾ ᱦᱮᱸ᱾ ᱚᱱᱟ ᱤᱭᱟᱹᱛᱮ ᱵᱟᱠᱚ ᱨᱩᱣᱟᱹᱲ, ᱱᱤᱛᱚᱝ ᱫᱚ ᱵᱟᱠᱚ ᱨᱩᱣᱟᱹᱲᱚᱜ ᱛᱟᱵᱚᱱᱟ ᱵᱚᱞᱮ᱾ ᱦᱮᱸ, ᱟᱫᱚ ᱧᱩᱛᱩᱢ ᱨᱮᱫᱚ ᱩᱱᱠᱩ ᱜᱮ, ᱟᱨ ᱵᱚᱸᱜᱟ ᱫᱚ ᱟᱵᱚᱨᱮᱱ ᱠᱟᱱ ᱜᱮᱭᱟ ᱠᱚ᱾ ᱟᱵᱚ ᱫᱚ ᱟᱫᱚ ᱱᱚᱣᱟ ᱢᱩᱨᱛᱤ ᱨᱩᱯ ᱛᱮᱫᱚ ᱵᱟᱝ᱾ ᱦᱮᱸ, ᱟᱫᱚ ᱮᱱᱦᱚᱸ ᱟᱪᱪᱷᱟ ᱵᱚᱱ ᱢᱟᱱᱟᱣ ᱠᱚᱣᱟ ᱥᱮ ᱵᱟᱵᱚᱱ ᱢᱟᱱᱟᱣ ᱠᱚᱣᱟ ᱱᱩᱠᱩ? ᱮᱠᱫᱚᱢ ᱡᱚᱛᱚ ᱵᱚᱱ ᱢᱟᱱᱟᱣ ᱫᱟᱲᱮ ᱠᱚᱣᱟ ᱟᱵᱚ ᱫᱚ᱾ ᱦᱮᱸ᱾ ᱟᱵᱚᱨᱮᱱ ᱠᱟᱱᱟ ᱠᱚ ᱡᱚᱛᱚ᱾ ᱦᱮᱸ, ᱦᱮᱸ᱾ ᱵᱚᱸᱜᱟ ᱢᱟ ᱡᱚᱛᱚ ᱟᱵᱚᱨᱮᱱ ᱠᱟᱱᱟ ᱠᱚ ᱛᱚ᱾ ᱦᱮᱸ, ᱦᱮᱸ, ᱦᱮᱸ᱾ ᱫᱤᱠᱩ ᱨᱮᱱ ᱫᱚ ᱪᱤᱞᱤ ᱵᱚᱸᱜᱟ ᱢᱮᱱᱟᱜ ᱠᱚᱣᱟ ᱱᱩᱠᱩ ᱦᱚᱞᱟ ᱢᱟᱦᱱᱫᱮᱨ ᱨᱮᱱ ᱫᱚ? ᱠᱷᱟᱹᱞᱤ ᱟᱵᱚᱨᱮᱱ ᱠᱚ ᱟᱯᱱᱟᱨ ᱵᱟᱲᱟᱭᱮᱫ ᱠᱚᱣᱟ, ᱵᱟᱝ? ᱵᱟᱠᱷᱟᱡ ᱫᱚ ᱠᱚ ᱨᱮᱡ ᱪᱟᱵᱟ ᱟᱠᱟᱫ ᱛᱮᱢᱟ ᱫᱟᱲᱮ ᱦᱚᱸᱠᱚ ᱨᱮᱡ ᱠᱮᱫ ᱵᱚᱱ ᱱᱤᱛᱚᱝ ᱢᱟ᱾ ᱦᱮᱸ, ᱦᱮᱸ, ᱦᱮᱸ᱾ ᱚᱱᱟ ᱠᱟᱛᱷᱟ ᱠᱟᱱᱟ᱾ ᱟᱫᱚ ᱱᱚᱜᱼᱚᱭ ᱱᱚᱣᱟ ᱠᱟᱛᱷᱟ ᱠᱚᱜᱮ ᱤᱧᱦᱚᱸ ᱟᱹᱰᱤ ᱛᱮᱫ ᱵᱚᱞᱮ, ᱡᱮᱭᱥᱮ ᱱᱚᱛᱮ ᱦᱚᱸᱧ, ᱚᱠᱚᱭ ᱠᱚᱠᱚ ᱢᱮᱱᱟ ᱱᱚᱝᱠᱟ ᱵᱟᱝ ᱵᱚᱞᱮ ᱨᱟᱢ ᱨᱟᱢ, ᱡᱮᱭᱥᱮ ᱵᱚᱱ ᱨᱚᱲᱟ, ᱟᱵᱚ ᱦᱚᱸᱵᱚᱱ ᱨᱚᱲ, ᱮᱱᱛᱮ ᱦᱚᱲ ᱦᱚᱯᱚᱱ ᱦᱚᱸ ᱟᱹᱰᱤ ᱟᱸᱴ ᱠᱚ ᱨᱚᱲᱟ ᱨᱟᱢ ᱨᱟᱢ ᱦᱚᱸ᱾ ᱟᱨᱦᱚᱸ ᱱᱚᱛᱮ ᱠᱚ ᱢᱮᱱᱟ ᱵᱟᱝ, ᱱᱚᱣᱟ ᱫᱚ ᱟᱵᱚᱣᱟᱜ ᱫᱚ ᱵᱟᱝ ᱠᱟᱱᱟ᱾ ᱟᱫᱚ ᱱᱚᱣᱟ ᱫᱚ ᱱᱤᱡ ᱦᱤᱱᱫᱩᱣᱟᱜ ᱠᱟᱱ ᱜᱮᱭᱟ ᱨᱟᱢ ᱫᱚ᱾ ᱦᱮᱸ᱾ ᱱᱚᱣᱟ ᱫᱚ ᱦᱤᱱᱫᱩᱭᱮᱱᱟ ᱵᱚᱞᱮ ᱱᱤᱛᱚᱝ ᱫᱚ, ᱨᱟᱢ ᱨᱚᱲ ᱫᱚ ᱟᱵᱚ ᱫᱚ ᱵᱟᱝ᱾ ᱦᱮᱸ᱾ ᱪᱮᱫᱟᱜ? ᱚᱱᱟ ᱫᱚ ᱥᱤᱛᱟᱹᱞᱢᱮᱱᱴ ᱮᱱᱟ ᱛᱚ᱾ ᱦᱮᱸ, ᱦᱮᱸ᱾ ᱟᱫᱚ ᱨᱚᱲ ᱦᱚᱸ ᱵᱟᱵᱚᱱ ᱨᱚᱲ ᱫᱟᱲᱮᱭᱟᱜᱼᱟ ᱨᱟᱢ ᱨᱟᱢ ᱦᱚᱸ, ᱥᱮ ᱪᱮᱫ ᱞᱮᱠᱟ? ᱟᱨᱮ ᱨᱟᱢ ᱨᱟᱢ ᱵᱚᱱ ᱨᱚᱲ ᱠᱷᱟᱡ ᱢᱟ ᱟᱢ ᱦᱤᱱᱫᱩ ᱨᱮᱢ ᱪᱟᱞᱟᱜ ᱠᱟᱱ, ᱩᱱᱠᱩ ᱢᱟ ᱟᱨ ᱛᱮᱫ ᱠᱚ ᱠᱩᱥᱤ᱾ ᱦᱮᱸ᱾ ᱫᱤᱠᱩ ᱡᱟᱹᱛ ᱟᱨ ᱠᱚ ᱠᱩᱥᱤᱭᱟᱜᱼᱟ, ᱭᱮᱦᱤ ᱛᱚ ᱦᱟᱢᱨᱟᱱᱤ ᱥᱚᱵ ᱮᱠᱮ ᱵᱟᱨᱟᱵᱟᱨ ᱪᱷᱤᱭᱚ᱾ ᱚᱱᱠᱟᱭᱟᱠᱚ᱾ ᱦᱮᱸ, ᱟᱫᱚ ᱛᱚᱵᱮ ᱪᱮᱫ ᱨᱟᱢ ᱵᱚᱱ ᱢᱟᱱᱟᱣ ᱠᱷᱟᱡ ᱫᱚ ᱟᱫᱚ ᱪᱮᱫ ᱞᱮᱠᱟ ᱫᱷᱟᱨᱟ ᱛᱮ ᱛᱚᱵᱮ ᱵᱚᱱ ᱢᱟᱱᱟᱣᱮᱭᱟ ᱨᱟᱢ ᱫᱚ? ᱟᱵᱚ ᱫᱚ ᱮᱱᱛᱮ ᱨᱟᱢ ᱫᱚ ᱪᱮᱫ ᱵᱚᱱ ᱢᱟᱱᱟᱣᱟ? ᱱᱩᱭ ᱫᱚᱭ ᱢᱟᱱᱣᱟ ᱠᱟᱱᱟ ᱛᱚ, ᱵᱚᱸᱜᱟ ᱛᱷᱚᱭ ᱵᱟᱝ ᱠᱟᱱᱟ᱾ ᱚ, ᱩᱱᱤ ᱫᱚ ᱵᱟᱵᱚᱱ ᱢᱟᱱᱟᱣᱮᱭᱟ? ᱩᱱᱤ ᱫᱚ ᱦᱟᱯᱲᱟᱢ ᱨᱩᱯ ᱛᱮ᱾ ᱦᱮᱸ, ᱮᱱᱛᱮ ᱦᱟᱯᱲᱟᱢ ᱨᱩᱯ ᱛᱮᱜᱮ ᱦᱚᱸ ᱵᱚᱞᱮ, ᱟᱫᱚ ᱪᱮᱫ ᱞᱮᱠᱟ ᱫᱚ ᱵᱟᱵᱚᱱ ᱡᱮᱭᱥᱮ ᱥᱤᱫᱟᱹ ᱠᱟᱹᱱᱦᱩ ᱵᱚᱱ ᱢᱟᱱᱟᱣᱮᱫ ᱠᱤᱱᱟ ᱦᱟᱯᱲᱟᱢ ᱨᱩᱯ ᱛᱮ, ᱚᱱᱠᱟ ᱜᱮ ᱨᱟᱢ ᱞᱚᱠᱷᱚᱱ ᱦᱚᱸ ᱦᱟᱯᱲᱟᱢ ᱨᱩᱯ ᱛᱮᱵᱚᱱ ᱢᱟᱱᱟᱣ ᱠᱤᱱᱟ᱾ ᱦᱮᱸ, ᱵᱚᱞᱮ ᱟᱫᱚ ᱡᱮᱭᱥᱮ ᱥᱤᱫᱟᱹ ᱠᱟᱹᱱᱦᱩ ᱦᱚᱸᱵᱚᱱ ᱨᱚᱲ ᱮᱫᱟ, ᱡᱮᱭᱥᱮ ᱚᱱᱟ ᱵᱚᱱ ᱥᱤᱫᱟᱹ ᱠᱟᱹᱱᱦᱩ ᱦᱚᱸᱵᱚᱱ ᱚᱱᱟ ᱡᱚᱭ ᱡᱚᱭ ᱠᱟᱨ ᱮᱫᱟ ᱛᱷᱚᱨ ᱟᱵᱚ ᱦᱚᱸ᱾ ᱦᱮᱸ, ᱦᱮᱸ᱾ ᱩᱱᱠᱤᱱᱟᱜ ᱦᱚᱸᱵᱚᱱ ᱱᱟᱨᱟᱭᱮᱫᱟ᱾ ᱟᱫᱚ ᱱᱚᱝᱠᱟ ᱚᱱᱟ ᱦᱤᱥᱟᱹᱵ ᱛᱮ ᱡᱮᱭᱥᱮ ᱥᱤᱫᱟᱹ ᱠᱟᱹᱱᱦᱩᱣᱟᱜ ᱵᱚᱱ ᱱᱟᱨᱟᱭᱮᱫ ᱠᱷᱟᱡ, ᱦᱟᱯᱲᱟᱢ ᱦᱤᱥᱟᱹᱵ ᱛᱮ ᱨᱟᱢᱟᱜ ᱦᱚᱸ ᱵᱟᱵᱚᱱ ᱱᱟᱨᱟ ᱫᱟᱲᱮᱭᱟᱜᱼᱟ ᱥᱮ ᱪᱮᱫ ᱞᱮᱠᱟ? ᱚᱱᱟ ᱫᱚ ᱵᱟᱵᱚᱱ ᱱᱟᱨᱟ ᱫᱟᱲᱮᱭᱟᱜᱼᱟ᱾ ᱪᱮᱫᱟᱜ? ᱚᱱᱟ ᱫᱚ ᱟᱢᱟᱜ ᱡᱩᱢᱤᱱ ᱟᱹᱠᱷᱨᱤᱧ ᱮᱱᱟ ᱮᱴᱟᱜ ᱦᱚᱲᱟᱜ ᱧᱩᱛᱩᱢ ᱨᱮ ᱥᱮᱴᱮᱞᱢᱮᱱᱴ ᱞᱮᱱᱠᱷᱟᱡ, ᱛᱚ ᱚᱱᱟ ᱡᱩᱢᱤᱱ ᱫᱚ ᱛᱟᱭᱚᱢ ᱛᱮᱫᱚ ᱟᱢᱟᱜ ᱧᱩᱛᱩᱢ ᱨᱮᱛᱚ ᱵᱟᱝ ᱛᱟᱦᱮᱱ ᱠᱟᱱᱟ᱾ ᱦᱮᱸ, ᱦᱮᱸ᱾ ᱚᱱᱮ ᱚᱱᱠᱟ ᱫᱷᱟᱨᱟᱣ ᱠᱟᱱᱟ ᱵᱚᱱ᱾ ᱩᱱᱠᱩ ᱫᱚ ᱦᱤᱱᱫᱩ ᱠᱚ ᱢᱮᱱᱫᱟ ᱵᱚᱞᱮ ᱱᱩᱠᱤᱱ ᱫᱚ ᱟᱞᱮ ᱨᱮᱱ ᱠᱤᱱ ᱛᱟᱦᱮᱸ ᱠᱟᱱᱟ᱾ ᱟᱫᱚ ᱩᱱᱠᱤᱱ ᱢᱟ ᱵᱚᱸᱜᱟ ᱢᱟᱠᱤᱱ ᱵᱟᱝ ᱠᱟᱱ᱾ ᱟᱫᱚ ᱩᱱᱠᱤᱱ ᱫᱚ ᱢᱤᱫᱴᱮᱱ ᱵᱚᱸᱜᱟ ᱫᱟᱲᱮ ᱠᱤᱱ ᱧᱟᱢ ᱞᱮᱫᱟ᱾ ᱦᱮᱸ, ᱦᱮᱸ, ᱵᱚᱸᱜᱟ ᱫᱟᱲᱮ ᱠᱤᱱ ᱧᱟᱢ ᱞᱮᱫᱟ᱾ ᱵᱩᱡᱷᱟᱹᱣ? ᱱᱚᱣᱟ ᱠᱚᱫᱚ ᱟᱹᱰᱤ ᱞᱟᱹᱴᱩ ᱞᱤᱞᱟ ᱠᱷᱮᱞᱟ ᱠᱟᱱᱟ᱾ ᱱᱚᱣᱟ ᱠᱚᱫᱚ ᱥᱚᱴᱷᱤᱠ ᱩᱫᱟᱦᱚᱨᱚᱱ ᱫᱚ ᱡᱚᱛᱚ ᱜᱩᱨᱩ ᱫᱚ ᱵᱟᱠᱚ ᱞᱟᱹᱭ ᱫᱟᱲᱮᱭᱟᱜᱼᱟ ᱛᱚ᱾ ᱦᱮᱸ, ᱦᱮᱸ, ᱚᱱᱟ ᱛᱮᱜᱮ ᱤᱧ ᱠᱚᱱᱯᱷᱤᱭᱩᱡᱽ ᱨᱮ ᱢᱤᱱᱟᱹᱧᱟ, ᱤᱧ ᱦᱚᱸ ᱵᱩᱡᱷᱟᱹᱣ ᱵᱟᱹᱧ ᱧᱟᱢ ᱮᱫᱟ᱾ ᱚᱠᱚᱭ ᱦᱟᱱᱛᱮᱭ ᱢᱮᱱᱟ, ᱚᱠᱚᱭ ᱱᱟᱛᱮᱭ ᱢᱮᱱᱟ, ᱟᱫᱚᱧ ᱢᱮᱱᱟ ᱚᱠᱟᱴᱟᱜ ᱠᱟᱱᱟ ᱟᱥᱞᱤᱭᱟᱛ ᱫᱚ, ᱤᱧ ᱵᱩᱡᱷᱟᱹᱣ ᱟᱥᱞᱤᱭᱟᱛ ᱫᱚ ᱱᱚᱣᱟ ᱨᱟᱢ ᱫᱷᱚᱨᱚᱢ ᱫᱚ ᱱᱩᱠᱩ ᱵᱟᱠᱚ ᱞᱟᱹᱭ ᱫᱟᱲᱮᱭᱟᱜᱼᱟ ᱱᱟᱜᱟᱢ ᱚᱠᱚᱭ ᱮᱦᱚᱵ ᱟᱠᱟᱫᱼᱟ ᱱᱚᱣᱟ᱾ ᱨᱟᱢ ᱥᱟᱹᱫᱷᱩ ᱵᱚᱞᱮ ᱚᱠᱚᱭ ᱮᱦᱚᱵ ᱞᱮᱫᱟ? ᱱᱚᱣᱟ ᱫᱚ ᱵᱟᱠᱚ ᱞᱟᱹᱭ ᱫᱟᱲᱮᱭᱟᱜᱼᱟ ᱛᱚ᱾ ᱟᱫᱚ ᱱᱚᱣᱟ ᱫᱚ ᱟᱵᱚᱣᱟᱜ ᱱᱟᱜᱟᱢ ᱨᱮᱦᱚᱸ ᱢᱮᱱᱟᱜ ᱜᱮᱭᱟ, ᱱᱚᱣᱟ ᱫᱟᱜ ᱞᱚ ᱯᱨᱚᱛᱷᱟ ᱫᱚ ᱮᱱᱛᱮ᱾ ᱛᱚ ᱟᱵᱚᱣᱟᱜ ᱠᱟᱱ ᱜᱮᱭᱟ᱾ ᱟᱫᱚ ᱱᱤᱛᱚᱝ ᱫᱚ ᱟᱵᱚᱨᱮᱱ ᱦᱚᱲ ᱛᱮ ᱚᱱᱮᱧ ᱢᱮᱱᱮᱫ ᱞᱮᱠᱟ ᱮᱴᱟᱜ ᱥᱮᱫ ᱠᱚ ᱜᱷᱟᱸᱡᱮᱲ ᱮᱱᱛᱮ ᱱᱚᱣᱟ ᱠᱚᱫᱚ ᱠᱚ ᱵᱟᱹᱜᱤ ᱠᱮᱫᱟ᱾ ᱟᱫᱚ ᱫᱤᱠᱩ ᱠᱚ ᱦᱟᱛ ᱠᱮᱫ ᱛᱟᱵᱚᱱᱟ᱾ ᱛᱚ ᱵᱚᱸᱜᱟ ᱫᱟᱲᱮ ᱦᱚᱸ ᱫᱤᱠᱩ ᱠᱚ ᱦᱟᱛ ᱠᱮᱫᱟ, ᱵᱚᱸᱜᱟ ᱦᱚᱸᱠᱚ ᱦᱟᱛ ᱠᱮᱫ ᱠᱚ ᱛᱟᱵᱚᱱᱟ ᱡᱚᱛᱚ᱾ ᱚᱱᱮ ᱚᱱᱠᱟᱣ ᱠᱟᱱᱟ ᱵᱚᱱ᱾ ᱟᱫᱚ ᱱᱤᱛᱚᱝ ᱫᱚ ᱚᱠᱟ ᱥᱮᱫ ᱛᱮᱜᱮ ᱵᱟᱵᱚᱱ ᱫᱟᱲᱮᱭᱟᱜ ᱠᱟᱱᱟ, ᱵᱟᱝ ᱫᱚ ᱵᱚᱸᱜᱟ ᱫᱟᱲᱮ ᱛᱮ, ᱟᱨ ᱠᱷᱟᱡ ᱮᱱᱟᱱ ᱨᱮ ᱥᱤᱫᱟᱹ ᱠᱟᱹᱱᱦᱩ ᱠᱤᱱ ᱞᱟᱹᱲᱦᱟᱹᱭ ᱞᱮᱱ ᱫᱚ, ᱱᱩᱠᱩ ᱢᱚᱬᱮ ᱠᱚ ᱛᱩᱨᱩᱭ ᱠᱚ ᱡᱟᱦᱮᱨ ᱮᱨᱟ ᱜᱚᱸᱥᱟᱭ ᱮᱨᱟ ᱧᱩᱢ ᱠᱟᱛᱮ ᱠᱤᱱ ᱪᱟᱞᱟᱣ ᱞᱮᱱᱟ, ᱵᱟᱱᱫᱩᱠ ᱜᱩᱞᱤ ᱦᱚᱸ ᱛᱮᱦᱚᱸ ᱩᱱᱟᱹᱜ ᱩᱥᱟᱹᱨᱟ ᱵᱟᱠᱚ ᱜᱚᱡ ᱞᱮᱫ ᱠᱤᱱᱟ᱾ ᱛᱤᱱ ᱨᱮ ᱩᱱᱠᱤᱱ ᱫᱤᱥᱚᱢ ᱞᱟᱹᱜᱤᱫ ᱠᱚ ᱥᱣᱤᱠᱟᱨ ᱠᱮᱫᱟ ᱤᱝᱨᱮᱡᱽ, ᱛᱚᱵᱮ ᱩᱱᱠᱤᱱ ᱠᱚ ᱤᱭᱟᱹ ᱫᱟᱲᱮ ᱟᱠᱟᱣᱟᱫ ᱠᱤᱱᱟ᱾ ᱩᱱᱠᱤᱱ ᱩᱱᱟᱹᱜ ᱫᱟᱲᱮ ᱤᱭᱟᱹ ᱛᱟᱦᱮᱸ ᱠᱟᱱ ᱛᱟᱹᱠᱤᱱᱟ᱾ ᱟᱨ ᱵᱟᱲᱟᱭ ᱢᱮ, ᱩᱱᱟᱹᱜ ᱢᱟᱨᱟᱝ ᱤᱝᱨᱮᱡᱽ ᱥᱚᱨᱠᱟᱨ ᱩᱱᱤ ᱫᱟᱹᱲ ᱨᱮᱭᱟᱜ ᱱᱚᱵᱚᱛ ᱩᱱᱤ ᱦᱩᱭᱮᱱ ᱛᱟᱭᱟ, ᱟᱨ ᱟᱵᱚ ᱤᱭᱟᱹ ᱛᱮᱜᱮ ᱩᱱᱤ ᱫᱟᱹᱲ ᱠᱟᱫᱟ᱾ ᱠᱷᱟᱡ ᱫᱤᱠᱩᱣᱟᱜ ᱫᱚ ᱱᱟᱜᱟᱢ ᱚᱠᱟ ᱴᱷᱮᱡ ᱢᱮᱱᱟᱜᱼᱟ ᱵᱚᱞᱮ ᱩᱱᱠᱩ ᱠᱚ ᱞᱟᱜᱟᱣ ᱟᱠᱟᱫ ᱠᱚᱣᱟ ᱢᱮᱱᱛᱮ? ᱟᱥᱮ ᱠᱚ ᱩᱱᱟᱹᱜ ᱠᱚ ᱞᱟᱹᱲᱦᱟᱹᱭ ᱠᱟᱱᱟ ᱛᱷᱚᱲᱮ᱾ ᱩᱱᱟᱹᱜ ᱫᱚ ᱵᱟᱠᱚ, ᱟᱫᱚ ᱮᱱᱛᱮ ᱚᱱᱟ ᱜᱨᱩᱯ ᱵᱟ ᱤᱭᱟᱹ ᱟᱠᱟᱫ ᱠᱚ, ᱮᱱᱛᱮ ᱚᱱᱮ ᱤᱛᱤᱦᱟᱥ ᱨᱮᱢᱟ ᱟᱠᱚᱣᱟᱜ ᱜᱮᱠᱚ ᱚᱞ ᱟᱠᱟᱫ᱾ ᱟᱫᱚ ᱟᱵᱚᱣᱟᱜ ᱵᱟᱠᱚ ᱚᱞ ᱞᱮᱫᱟ, ᱟᱫᱚ ᱟᱞᱚ ᱠᱚ ᱚᱞ ᱢᱟ ᱥᱮ᱾ ᱮᱱᱦᱚᱸ ᱚᱠᱟ ᱴᱷᱮᱡ ᱩᱱᱤ ᱫᱚᱭ ᱞᱟᱹᱲᱦᱟᱹᱭᱱᱟ ᱢᱚᱦᱟᱛᱢᱟ ᱜᱟᱱᱫᱷᱤ ᱫᱚ? ᱛᱤᱱᱟᱹᱜ ᱜᱟᱱ ᱟᱥᱟᱨᱮ ᱛᱩᱧ ᱞᱮᱜᱟᱣ ᱟᱠᱟᱫ ᱩᱱᱤ ᱚᱠᱟ ᱡᱟᱭᱜᱟ ᱨᱮ ᱢᱟᱥᱮ? ᱵᱟᱭ ᱛᱩᱧ ᱠᱟᱫᱟ᱾ ᱛᱚᱵᱮ ᱚᱱᱟ ᱫᱚ ᱚᱱᱠᱟᱱ ᱵᱟᱰᱟᱭ ᱦᱚᱲᱮᱢ ᱤᱭᱟᱹ ᱥᱟᱢᱱᱮ ᱛᱚᱵᱮ ᱛᱚ ᱤᱧ ᱴᱷᱮᱡ ᱫᱚ ᱫᱤᱠᱩ ᱠᱚ ᱮᱱᱛᱮ ᱦᱮᱱᱟᱜ ᱠᱚᱣᱟ᱾ ᱤᱧ ᱠᱩᱞᱤ ᱠᱚᱣᱟ ᱵᱟᱝ, ᱤᱧᱟᱹᱜ ᱡᱟᱵᱟᱵ ᱢᱤᱫᱴᱮᱱ ᱦᱚᱸ ᱵᱟᱠᱚ ᱮᱢ ᱫᱟᱲᱮᱭᱟᱜᱼᱟ ᱫᱤᱠᱩ᱾ ᱱᱤᱭᱟᱹ ᱟᱞᱮ ᱠᱚᱨᱮᱱ ᱵᱚᱞᱮ᱾ ᱩᱱᱠᱩᱧ ᱢᱮᱛᱟ ᱠᱚᱣᱟ, ᱴᱷᱤᱠ ᱜᱮᱭᱟ, ᱟᱯᱮ ᱥᱨᱤᱥᱴᱤ ᱨᱮᱭᱟᱜ ᱠᱟᱛᱷᱟ ᱦᱮᱱᱟᱜ ᱛᱟᱯᱮ ᱠᱷᱟᱡ, ᱡᱚᱛᱚ ᱠᱷᱚᱡ ᱞᱟᱦᱟᱨᱮ ᱢᱟᱱᱣᱟ ᱡᱚᱱᱚᱢ ᱨᱮ ᱚᱠᱚᱭ ᱠᱚ ᱥᱨᱤᱥᱴᱤ ᱞᱮᱱᱟ? ᱡᱚᱛᱚ ᱠᱷᱚᱡ ᱞᱟᱦᱟ ᱢᱟᱱᱣᱟ ᱡᱚᱱᱚᱢ ᱨᱮᱫᱚ ᱚᱠᱚᱭ ᱠᱟᱱᱟ ᱠᱚ? ᱚᱠᱚᱭ ᱥᱨᱤᱥᱴᱤ ᱞᱮᱱᱟ? ᱛᱤᱱᱟᱹᱜ ᱠᱚ ᱥᱨᱤᱥᱴᱤ ᱞᱮᱱᱟ ᱢᱟᱱᱣᱟ ᱡᱚᱱᱚᱢ ᱨᱮ? ᱩᱱᱠᱩᱣᱟᱜ ᱱᱟᱜᱟᱢ ᱨᱮ ᱦᱮᱱᱟᱜ ᱨᱮᱜᱮ ᱵᱟᱹᱱᱩᱜᱼᱟ ᱢᱟᱱᱣᱟ ᱚᱠᱚᱭ ᱥᱨᱤᱥᱴᱤ ᱞᱮᱱᱟ᱾ ᱩᱱᱠᱩᱣᱟᱜ ᱨᱮᱫᱚ ᱮᱱᱛᱮᱫ ᱚᱠᱚᱨ ᱵᱟᱹᱱᱩᱜᱼᱟ, ᱵᱟᱝ? ᱛᱚᱵᱮ? ᱢᱟᱱᱣᱟ ᱚᱠᱚᱭ ᱩᱱᱠᱩᱣᱟᱜ ᱱᱟᱜᱟᱢ ᱨᱮᱫᱚ ᱚᱠᱚᱭ ᱥᱨᱤᱥᱴᱤ ᱠᱟᱱᱟ? ᱩᱱᱠᱩᱣᱟᱜ ᱨᱮ ᱢᱮᱱᱟᱜ ᱨᱮᱜᱮ ᱵᱟᱹᱱᱩᱜᱼᱟ ᱢᱟᱱᱣᱟ ᱥᱨᱤᱥᱴᱤ ᱨᱮᱭᱟᱜ ᱠᱟᱛᱷᱟ᱾ ᱟᱵᱚ ᱨᱮᱫᱚ ᱡᱚᱛᱚ ᱢᱮᱱᱟᱜᱼᱟ, ᱢᱟᱱᱣᱟ ᱥᱨᱤᱥᱴᱤ, ᱫᱟᱨᱮ ᱱᱟᱹᱲᱤ, ᱱᱚᱣᱟ ᱚᱛ ᱥᱨᱤᱥᱴᱤ, ᱪᱟᱸᱫᱚ ᱤᱯᱤᱞ, ᱡᱚᱛᱚ ᱥᱨᱤᱥᱴᱤ ᱨᱮᱭᱟᱜ ᱱᱟᱜᱟᱢ ᱢᱮᱱᱟᱜ ᱛᱟᱵᱚᱱᱟ᱾ ᱵᱷᱟᱥᱟ ᱪᱤᱠᱟᱛᱮ ᱵᱮᱱᱟᱣ ᱮᱱᱟ, ᱚᱱᱟ ᱠᱚ ᱱᱟᱜᱟᱢ ᱡᱚᱛᱚ ᱢᱮᱱᱟᱜᱼᱟ᱾ ᱩᱱᱠᱩᱣᱟᱜ ᱫᱚ